ᱛᱮᱦᱮᱧ ᱦᱚᱸ ᱱᱟᱜ ᱛᱟᱵᱚᱱ ᱱᱚᱜᱼᱚᱭ ᱠᱚᱞᱮᱡᱽ ᱛᱤᱧ ᱦᱮᱡ ᱟᱠᱟᱱᱟ᱾ ᱟᱨ ᱱᱤᱭᱟᱹ ᱢᱟᱲᱟᱝ ᱨᱮ ᱡᱟᱦᱟᱸ ᱵᱷᱤᱰᱤᱭᱳᱧ ᱵᱮᱱᱟᱣ ᱞᱮᱫ ᱛᱟᱦᱮᱱᱚᱜ ᱡᱮ ᱮᱠᱡᱟᱢ ᱛᱟᱵᱚᱱ ᱠᱮᱱᱥᱮᱞ ᱞᱮᱱᱟ, ᱛᱚ ᱚᱱᱟ ᱮᱠᱡᱟᱢ ᱜᱮ ᱱᱟᱜ ᱛᱮᱦᱮᱧ ᱫᱚ ᱦᱩᱭᱩᱜ ᱠᱟᱱᱟ᱾ ᱟᱨ ᱩᱱᱫᱤᱱ ᱡᱟᱦᱟᱸ ᱨᱮ ᱛᱟᱦᱮᱱ ᱵᱷᱤᱰᱤᱭᱳᱧ ᱮᱛᱚᱦᱚᱵᱟ, ᱛᱚ ᱚᱸᱰᱮ ᱜᱮ ᱛᱮᱦᱮᱧ ᱦᱚᱸ ᱱᱟᱜ ᱤᱧ ᱮᱛᱚᱦᱚᱵᱮᱜᱼᱟ᱾ ᱱᱚᱣᱟ ᱡᱟᱭᱜᱟ ᱠᱟᱹᱴᱤᱡ ᱥᱮᱯᱴᱤ ᱫᱷᱟᱨᱟᱧ ᱵᱩᱡᱷᱟᱹᱣᱟ, ᱛᱚ ᱚᱱᱟ ᱤᱫᱤ ᱛᱮ ᱱᱟᱜ ᱱᱚᱰᱮ ᱜᱮ ᱛᱟᱵᱚᱱ ᱵᱷᱤᱰᱤᱭᱳᱧ ᱮᱛᱚᱦᱚᱵᱮᱜᱼᱟ᱾ ᱟᱨ ᱡᱚᱴᱟᱣ ᱠᱚᱫᱚ ᱠᱚ ᱦᱮᱡ ᱢᱟᱲᱟᱝ ᱜᱚᱫ ᱟᱠᱟᱱᱟ, ᱤᱧ ᱛᱟᱵᱚᱱ ᱱᱚᱜᱼᱚᱭ ᱦᱚᱨᱚᱵᱚᱨᱚᱧ ᱦᱮᱡ ᱜᱚᱫ ᱮᱱᱟ᱾ ᱱᱤᱛᱚᱝ ᱜᱮ ᱱᱚᱜᱼᱚᱭ ᱥᱮᱴᱮᱨ ᱜᱚᱫ ᱮᱱᱟᱹᱧ᱾ ᱟᱨ ᱚᱲᱟᱜ ᱠᱚᱨᱮᱱᱟᱜ ᱪᱮᱫ ᱠᱚᱪᱚᱝ ᱠᱟᱹᱢᱤ ᱠᱚ ᱚᱱᱠᱟ ᱵᱟᱢ ᱪᱟᱵᱟ ᱜᱚᱫᱟ ᱞᱚᱜᱚᱱ ᱡᱟᱶᱟᱭ ᱠᱟᱛᱮᱱ ᱢᱟ, ᱛᱚ ᱚᱱᱟ ᱠᱷᱟᱹᱛᱤᱨ ᱫᱤᱱ ᱜᱮ ᱤᱧ ᱫᱚᱧ ᱛᱟᱭᱚᱢ ᱧᱚᱜᱚᱜᱼᱟ᱾ ᱛᱚ ᱱᱤᱛᱚᱝ ᱡᱚᱛᱚ ᱠᱚ ᱦᱮᱡ ᱪᱟᱵᱟ ᱟᱠᱟᱱᱟ, ᱛᱚ ᱟᱵᱚ ᱦᱚᱸ ᱵᱷᱤᱛᱤᱨ ᱥᱮᱱ ᱜᱮᱵᱚᱱ ᱵᱚᱞᱚᱱᱟ᱾ ᱟᱨ ᱵᱟᱠᱷᱟᱱ ᱱᱚᱛᱮ ᱨᱮ ᱵᱷᱤᱰᱤᱭᱳ ᱵᱮᱱᱟᱣ ᱵᱮᱱᱟᱣ ᱛᱮ ᱛᱟᱵᱚᱱ ᱴᱟᱭᱤᱢ ᱠᱚ ᱦᱩᱭᱩᱜᱼᱟ, ᱵᱟᱠᱷᱟᱱ ᱱᱚᱜᱼᱚ ᱱᱟᱦᱟᱜ ᱮᱠᱡᱟᱢ ᱮᱢᱤᱧ ᱦᱮᱡ ᱟᱠᱟᱱᱟ ᱟᱨ ᱱᱚᱛᱮ ᱵᱷᱤᱰᱤᱭᱳ ᱵᱮᱱᱟᱣ ᱛᱮ ᱡᱩᱫᱤ ᱮᱠᱡᱟᱢ ᱮᱢᱤᱧ ᱛᱟᱭᱚᱢᱚᱜᱼᱟ, ᱚᱱᱛᱮ ᱦᱚᱸ ᱱᱟᱦᱟᱜ ᱵᱟᱭ᱾ ᱱᱩᱠᱩᱣᱟᱜ ᱫᱷᱟᱱ ᱱᱚᱣᱟ ᱵᱤᱡᱩ ᱜᱟᱹᱰᱤ ᱛᱮ ᱦᱮᱡ ᱮᱱᱟ ᱠᱚ ᱫᱷᱟᱱ ᱛᱟᱠᱚ᱾ ᱱᱤᱛᱚᱝ ᱮᱱᱟᱝ ᱤᱧ ᱢᱮᱱᱟᱹᱧ ᱛᱮᱦᱮᱧ ᱫᱚ ᱤᱧ ᱜᱤᱧ ᱛᱟᱭᱚᱢ ᱟᱠᱟᱱᱟ ᱪᱮ? ᱱᱩᱠᱩ ᱦᱚᱸᱠᱚ ᱛᱟᱭᱚᱢ ᱟᱠᱟᱱᱟ᱾ ᱤᱧ ᱢᱮᱱᱟᱹᱧ ᱤᱧ ᱜᱮᱪᱤᱧ ᱛᱟᱭᱚᱢ ᱮᱱᱟ, ᱛᱮᱦᱮᱧ ᱫᱚ ᱟᱹᱰᱤ ᱢᱟᱲᱟᱝ ᱨᱮ ᱛᱚᱵᱮᱧ ᱦᱮᱡ ᱮᱱᱟ᱾ ᱱᱤᱭᱟᱹ ᱢᱤᱫᱴᱤᱡ ᱞᱟᱹᱭ ᱧᱚᱜ ᱢᱮ, ᱚᱲᱟᱜ ᱚᱠᱟᱨᱮ? ᱟᱫᱚ ᱜᱷᱩᱲᱟ᱾ ᱜᱷᱩᱲᱟ? ᱚ, ᱜᱷᱩᱲᱟ ᱨᱤᱱᱤᱡ ᱡᱚᱴᱟᱣ ᱠᱟᱱᱟᱭ ᱱᱤᱭᱟᱹ ᱢᱤᱫᱴᱤᱡ᱾ ᱟᱨ ᱚᱠᱟ ᱪᱟᱵᱟᱭᱮᱱᱟ ᱠᱚ ᱟᱫᱷᱟᱱ? ᱦᱮᱸ? ᱟᱨ ᱪᱟᱞᱟᱣ ᱨᱩᱢ ᱥᱮᱫ ᱠᱚᱨᱮ ᱦᱮᱱᱟᱜ ᱠᱚᱣᱟ᱾ ᱨᱩᱢ ᱥᱮᱱ ᱠᱚᱨᱮ᱾ ᱛᱚ ᱱᱤᱛᱚᱝ ᱛᱟᱲᱟᱢ ᱟᱠᱟᱫ ᱞᱮ, ᱟᱨ ᱱᱚᱜᱼᱚ ᱱᱚᱛᱮ ᱨᱮ᱾ ᱫᱮ ᱛᱟᱵᱚᱱ ᱟᱹᱵᱤᱱ ᱫᱚ, ᱟᱹᱵᱤᱱ ᱚᱠᱟ ᱨᱮᱱ ᱠᱟᱱᱟ ᱵᱤᱱ? ᱞᱟᱹᱭ ᱧᱚᱜ ᱢᱮ᱾ ᱫᱮᱞᱟ ᱥᱮ᱾ ᱟᱹᱞᱤᱧ ᱫᱚ ᱪᱟᱨᱠᱷᱟ ᱜᱷᱩᱴᱩ ᱨᱮᱱ ᱠᱟᱱᱟᱞᱤᱧ᱾ ᱪᱟᱨᱠᱷᱟ ᱜᱷᱩᱴᱩ ᱱᱩᱭ ᱢᱤᱫᱴᱤᱡ᱾ ᱛᱚ ᱟᱹᱞᱤᱧ ᱫᱚ ᱥᱮᱢ ᱥᱮᱢ, ᱦᱮᱸ ᱪᱮ? ᱢᱟᱱᱮ ᱟᱨ ᱯᱷᱩᱞ ᱠᱟᱱᱟᱞᱤᱧ᱾ ᱟᱹᱞᱤᱧ ᱫᱚ ᱥᱮᱢ ᱥᱮᱢ ᱧᱩᱛᱩᱢ᱾ ᱯᱷᱩᱞ, ᱯᱷᱩᱞ ᱠᱤᱪᱷᱩ ᱪᱮᱫ ᱠᱚ ᱞᱟᱹᱭᱟ? ᱚ, ᱢᱤᱛᱚ᱾ ᱢᱤᱛᱚ᱾ ᱢᱤᱛᱚ ᱴᱤ, ᱟᱪᱪᱷᱟ, ᱢᱤᱛᱚ ᱠᱟᱱᱟᱞᱤᱧ᱾ ᱦᱳᱭ, ᱢᱤᱫ ᱧᱩᱛᱩᱢ ᱛᱟᱹᱞᱤᱧ᱾ ᱢᱤᱫ ᱧᱩᱛᱩᱢ, ᱦᱳᱭ᱾ ᱱᱤᱛᱚᱜ ᱜᱮ ᱛᱟᱵᱚᱱ ᱱᱚᱜᱼᱚᱭ ᱮᱠᱡᱟᱢ ᱚᱵᱷᱟᱨ ᱮᱱᱟ, ᱟᱨ ᱱᱚᱛᱮ ᱛᱮᱦᱮᱧ ᱦᱚᱸ ᱯᱨᱳᱜᱨᱟᱢ ᱦᱩᱭᱩᱜ ᱞᱟᱹᱜᱤᱫ, ᱛᱚ ᱚᱠᱟ ᱚᱠᱟ ᱵᱮᱪ ᱨᱮᱞᱮ ᱫᱩᱲᱩᱵ ᱞᱮᱱᱟ ᱡᱚᱛᱚ ᱦᱚᱲ ᱚᱱᱟ ᱠᱚ ᱟᱹᱜᱩ ᱦᱚᱪᱚᱭᱮᱫ ᱞᱮᱭᱟ, ᱠᱤᱱᱛᱩ ᱱᱩᱠᱩ ᱠᱚ ᱛᱟᱭᱚᱢ ᱟᱠᱟᱱᱟ᱾ ᱤᱧ ᱫᱚ ᱛᱟᱵᱚᱱ ᱢᱟᱲᱟᱝ ᱨᱤᱧ ᱫᱩᱲᱩᱵ ᱞᱮᱱᱟ ᱥᱮ, ᱮᱱᱠᱷᱟᱱ ᱢᱟᱲᱟᱝ ᱨᱤᱧ ᱟᱹᱜᱩ ᱥᱮᱴᱮᱨ ᱟᱠᱟᱫᱼᱟ᱾ ᱟᱨ ᱵᱟᱫ ᱵᱟᱹᱠᱤ ᱛᱟᱦᱞᱮ ᱠᱟᱱᱟ ᱠᱚ ᱡᱚᱛᱚ ᱦᱚᱲ ᱛᱮᱯᱮ ᱠᱟᱹᱢᱤ ᱞᱮᱠᱷᱟᱱ ᱞᱚᱜᱚᱱ ᱦᱩᱭᱩᱜᱼᱟ᱾ ᱱᱚᱣᱟ ᱫᱟᱲᱮᱭᱟᱜ ᱠᱟᱱᱟ ᱵᱤᱱ ᱥᱮ ᱵᱟᱝ ᱜᱮ? ᱛᱤᱱᱟᱹᱜ ᱢᱮᱱᱟᱜᱼᱟ? ᱱᱚᱜᱼᱚᱭ ᱱᱚᱰᱮ ᱱᱟᱦᱟᱜ ᱢᱤᱴᱤᱝ ᱦᱩᱭᱩᱜᱼᱟ ᱛᱟᱵᱚᱱ, ᱛᱚ ᱚᱱᱟ ᱩᱥᱩᱞᱟᱜ ᱵᱮᱧᱪ ᱚᱱᱟ ᱞᱮ ᱤᱫᱤ ᱠᱟᱫᱟ᱾ ᱱᱮ ᱱᱤᱭᱟᱹ ᱠᱚ ᱟᱹᱜᱩ ᱠᱟᱫᱟ ᱞᱮ᱾ ᱛᱚ ᱱᱚᱣᱟ ᱱᱟᱦᱟᱜ ᱱᱩᱠᱩ ᱵᱷᱟᱭ ᱛᱟᱠᱚ ᱱᱟᱦᱟᱜ ᱠᱚ ᱥᱟᱡᱟᱣᱟ ᱱᱟᱦᱟᱜ᱾ ᱟᱵᱚᱣᱟᱜ ᱠᱟᱹᱢᱤ ᱫᱚ ᱦᱩᱭᱱᱟ ᱱᱤᱛᱚᱝ ᱫᱚ᱾ ᱱᱚᱜᱼᱚᱭ ᱱᱚᱛᱮ ᱨᱮ ᱯᱚᱱᱤᱯᱚᱨᱤᱵᱟ ᱠᱚᱠᱚ ᱫᱚᱦᱚ ᱟᱠᱟᱫᱼᱟ᱾ ᱱᱚᱣᱟ ᱫᱚ ᱱᱟᱦᱟᱜ ᱜᱟᱯᱟ ᱞᱟᱹᱜᱤᱫ ᱵᱤᱞᱟᱹᱛᱤ ᱠᱚ, ᱫᱷᱩᱱᱤᱭᱟᱹ, ᱵᱤᱢ, ᱜᱟᱡᱚᱨ, ᱵᱟᱦᱟ ᱠᱚᱯᱤ᱾ ᱱᱚᱣᱟ ᱠᱚᱫᱚ ᱜᱟᱯᱟ ᱢᱤᱴᱤᱝ ᱡᱚᱠᱷᱟᱱ ᱦᱟᱸᱜ᱾ ᱟᱨ ᱱᱚᱜᱼᱚ ᱱᱚᱰᱮ ᱪᱚᱸᱫᱟ ᱦᱟᱜ ᱠᱚᱠᱚ ᱫᱚᱦᱚ ᱟᱠᱟᱫᱼᱟ᱾ ᱱᱚᱰᱮ ᱜᱮᱥ᱾ ᱱᱚᱜᱼᱚᱭ᱾ ᱵᱟᱵᱟ, ᱵᱷᱤᱲ ᱮᱱᱟ ᱱᱚᱰᱮ ᱛᱟᱵᱚᱱ, ᱡᱟᱢ ᱠᱮᱜᱼᱟ ᱯᱮ᱾ ᱵᱟᱠᱚ ᱟᱬᱜᱚ ᱫᱟᱲᱮᱭᱟᱜ ᱠᱟᱱᱟ ᱛᱟᱞᱮ᱾ ᱢᱟ, ᱞᱚᱜᱚᱱ ᱫᱮᱞᱟ, ᱫᱤᱯᱤᱞ ᱵᱤᱱ ᱥᱮ ᱵᱟᱹᱠᱤᱱ ᱫᱟᱲᱮᱭᱟᱜ ᱠᱟᱱᱟ ᱱᱩᱠᱤᱱ᱾ ᱚ, ᱚᱱᱠᱟ? ᱢᱟ, ᱫᱮᱞᱟ ᱵᱚᱱ᱾ ᱱᱤᱛᱚᱝ ᱫᱚ ᱥᱮᱱᱚᱜ ᱞᱟᱹᱜᱤᱫ ᱵᱚᱱ, ᱟᱨ ᱟᱫᱷᱟᱱ ᱡᱚᱴᱟᱣ ᱠᱚᱫᱚ ᱛᱟᱵᱚᱱ ᱠᱚ ᱢᱟᱲᱟᱝ ᱮᱱᱟ, ᱟᱨ ᱟᱫᱷᱟᱱ ᱫᱚ ᱱᱚᱜᱼᱚᱭ ᱛᱟᱭᱚᱢ ᱟᱠᱟᱱ ᱠᱚᱨᱮ ᱜᱟᱹᱰᱤ ᱠᱚᱠᱚ ᱛᱟᱺᱜᱤ ᱵᱟᱲᱟ ᱠᱟᱜᱼᱟ, ᱟᱨ ᱟᱫᱷᱟᱱᱟᱜ ᱫᱚ ᱜᱟᱹᱰᱤ ᱱᱚᱜᱼᱚᱭ ᱛᱟᱨᱟᱝ᱾ ᱡᱟ, ᱪᱟᱞᱟᱜ ᱵᱤᱱ, ᱚᱴᱳ ᱦᱮᱡ ᱮᱱᱟ, ᱚᱴᱳ ᱜᱟᱹᱰᱤ ᱛᱮ᱾ ᱡᱟᱣ, ᱛᱟᱦᱮᱱ ᱢᱮ ᱵᱟᱠᱷᱟᱱ ᱫᱚ᱾ ᱦᱮᱸ? ᱟᱯᱮ ᱛᱚ ᱜᱟᱹᱰᱤ ᱟᱹᱣᱨᱤ ᱦᱤᱡᱩᱜᱼᱟ ᱪᱮ? ᱦᱳᱭ᱾ ହେଁ? କି ଚାଲି ଚାଲି କରି ଯିବ? ହେଁ? ଆ ତ। ଆଉ କେବେ ଯାଉଛୁ ଘରକୁ? ରୁହ ଟିକେ। ହେଁ? ᱟᱨ ᱱᱚᱱᱛᱮ ᱨᱮ ᱠᱟᱛᱷᱟ ᱫᱚ ᱜᱟᱹᱰᱤ ᱠᱚ ᱟᱹᱣᱨᱤᱭᱟ? ᱜᱟᱹᱰᱤ ᱟᱹᱣᱨᱤ ᱦᱤᱡᱩᱜᱼᱟ? ᱜᱟᱹᱰᱤ ᱠᱚ ᱟᱹᱣᱨᱤ ᱦᱤᱡᱩᱜᱼᱟ᱾ ᱟᱹᱣᱨᱤ ᱦᱤᱡᱩᱜᱼᱟ? ᱟᱪᱪᱷᱟ, ᱟᱪᱪᱷᱟ᱾ ᱟᱹᱰᱤ ᱢᱟᱨᱟᱝ ᱜᱟᱹᱰᱤ ᱛᱮ ᱱᱟᱦᱟᱜ ᱯᱮ ᱥᱮᱱᱚᱜ ᱞᱟᱹᱜᱤᱫ ᱯᱟᱞᱮᱱ᱾ ᱦᱳᱭ, ᱦᱮᱸ, ᱵᱟᱠᱷᱟᱱ ᱦᱩᱰᱤᱧ ᱦᱩᱰᱤᱧᱟᱜ ᱠᱚᱢᱟ ᱥᱮᱱ ᱵᱟᱲᱟᱭᱮᱱ ᱫᱚ᱾ ᱦᱳᱭ, ᱦᱩᱰᱤᱧ ᱦᱩᱰᱤᱧᱟᱜ ᱫᱚ ᱥᱮᱱ ᱵᱟᱲᱟᱭᱮᱱ, ᱟᱫᱚ ᱟᱞᱮ ᱢᱟ ᱥᱯᱮᱥᱟᱞ ᱠᱟᱨ ᱟᱨ ᱛᱮᱦᱮᱧ ᱢᱩᱪᱟᱹᱫ ᱫᱤᱱ ᱨᱮ ᱮᱠᱡᱟᱢ ᱪᱮᱫ ᱞᱮᱠᱟ ᱦᱩᱭᱮᱱᱟ? ᱮᱠᱡᱟᱢ ᱛᱮᱦᱮᱧ ᱤᱝᱞᱤᱥ ᱛᱟᱦᱮᱸ ᱠᱟᱱᱟ, ᱟᱫᱚ ᱠᱚᱥᱪᱮᱱ ᱠᱚᱫᱚ ᱚᱱᱠᱟ ᱫᱚ ᱦᱮᱡ ᱞᱮᱱ ᱜᱮᱭᱟ, ᱡᱟᱦᱟᱸ ᱡᱟᱦᱟᱸ ᱥᱤᱞᱟᱵᱚᱥ ᱨᱮ ᱛᱟᱦᱮᱸ ᱠᱟᱱᱟ, ᱚᱱᱟ ᱜᱮ ᱦᱮᱡ ᱟᱠᱟᱱᱟ᱾ ᱟᱫᱚ ᱱᱟᱥᱮᱱᱟᱜ ᱠᱚᱭ ᱫᱷᱟᱨᱟ ᱯᱟᱲᱦᱟᱣ ᱛᱮ ᱱᱟᱥᱮᱱᱟᱜ ᱠᱚᱥᱴᱚ ᱫᱷᱟᱨᱟ ᱞᱤᱧ ᱵᱩᱡᱷᱟᱹᱣ ᱟᱠᱟᱫ ᱟᱹᱞᱤᱧ ᱫᱚ᱾ ᱤᱝᱞᱤᱥ ᱢᱟ ᱡᱚᱛᱚ ᱦᱚᱲ ᱚᱱᱠᱟᱭᱮᱱ ᱜᱮᱭᱟ ᱵᱚᱱ, ᱦᱮᱸ ᱪᱮ? ᱦᱳᱭ, ᱟᱨ ᱯᱟᱲᱦᱟᱣ ᱠᱚᱫᱚ ᱡᱚᱛᱚ ᱜᱮ ᱦᱩᱭ ᱟᱠᱟᱱᱟ, ᱱᱟᱯᱟᱭ ᱜᱮ ᱦᱩᱭ ᱟᱠᱟᱱ ᱛᱟᱦᱮᱱᱟ᱾ ᱱᱟᱥᱮᱱᱟᱜ ᱠᱚᱢ ᱧᱚᱜ ᱮᱱᱟ ᱟᱹᱞᱤᱧ ᱦᱤᱥᱟᱹᱵ ᱛᱮ᱾ ᱛᱚ ᱟᱨ ᱱᱩᱭ ᱱᱤᱛᱚᱝ ᱫᱚ ᱪᱮᱦᱨᱟ ᱫᱷᱟᱨᱟ ᱜᱮ ᱮᱢᱟ᱾ ᱞᱟᱹᱭ ᱡᱚᱝ ᱢᱮ᱾ ᱛᱮᱦᱮᱧ ᱫᱚ ᱱᱟᱦᱟᱜ ᱛᱟᱵᱚᱱ ᱯᱩᱨᱟᱹ ᱪᱟᱵᱟ ᱩᱛᱟᱹᱨ ᱮᱱᱟ ᱮᱠᱡᱟᱢ ᱱᱚᱣᱟ ᱥᱮᱢᱤᱥᱴᱟᱨ ᱨᱮᱱᱟᱝ ᱫᱚ᱾ ᱟᱨ ᱛᱮᱦᱮᱧ ᱢᱩᱪᱟᱹᱫ ᱫᱤᱱ ᱨᱮ ᱤᱝᱞᱤᱥ ᱛᱟᱦᱮᱸ ᱠᱟᱱ ᱛᱟᱦᱮᱱᱚᱜ, ᱚᱱᱟᱜᱮ ᱠᱮᱱᱥᱮᱞ ᱞᱮᱱᱟ᱾ ᱛᱚ ᱤᱱᱟᱹ ᱦᱤᱞᱳᱜ ᱵᱟᱭ ᱦᱩᱭ ᱞᱮᱱᱛᱮ ᱛᱮᱦᱮᱧ ᱦᱩᱭᱮᱱᱟ, ᱛᱮᱦᱮᱧ ᱫᱚ 8 ᱛᱟᱹᱨᱤᱠᱷ᱾ ᱟᱨ ᱤᱝᱞᱤᱥ ᱢᱟᱧ ᱞᱟᱹᱭ ᱟᱠᱟᱫ ᱵᱚᱱ ᱜᱮᱭᱟ ᱢᱟᱲᱟᱝ, ᱚᱞ ᱜᱮ ᱵᱟᱹᱧ ᱫᱟᱲᱮᱭᱟᱜᱼᱟ, ᱛᱚ ᱮᱢ ᱟᱠᱟᱫ ᱟᱹᱧ ᱱᱟᱦᱟᱜ᱾ ᱟᱨ ᱪᱮᱫ ᱞᱮᱠᱟ ᱦᱩᱭ ᱟᱠᱟᱱᱟ ᱱᱟᱦᱟᱜ, ᱡᱚᱴᱟ ᱠᱚᱠᱚ ᱪᱟᱞᱟᱜ ᱠᱟᱱᱟ, ᱟᱨ ᱪᱮᱫ ᱞᱮᱠᱟ ᱦᱩᱭ ᱟᱠᱟᱱᱟ ᱱᱟᱦᱟᱜ, ᱚᱱᱟ ᱫᱚ ᱨᱮᱡᱟᱞᱴ ᱚᱰᱚᱠ ᱞᱮᱱ ᱮᱱᱟᱝ ᱵᱟᱰᱟᱭᱚᱜᱼᱟ ᱱᱟᱦᱟᱜ᱾ ᱟᱨ ᱚᱱᱟᱜᱮ ᱛᱟᱺᱜᱤ ᱨᱮ ᱱᱤᱛᱚᱝ ᱛᱟᱦᱮᱸ ᱦᱩᱭᱮᱱᱟ, ᱪᱮᱫ ᱞᱮᱠᱟ ᱦᱩᱭ ᱟᱠᱟᱱᱟ ᱱᱚᱣᱟ ᱥᱮᱢᱤᱥᱴᱟᱨ ᱨᱮᱱᱟᱝ᱾ ᱱᱤᱛᱚᱝ ᱫᱚ ᱱᱟᱦᱟᱜ ᱛᱟᱵᱚᱱ ᱥᱮᱱᱚᱜ ᱞᱟᱹᱜᱤᱫ ᱟᱹᱧ, ᱟᱨ ᱱᱚᱛᱮ ᱦᱚᱨ ᱥᱮᱫ ᱨᱮ ᱢᱤᱱᱟᱹᱧᱟ᱾ ᱛᱮᱦᱮᱧ ᱢᱩᱪᱟᱹᱫ ᱫᱤᱱ ᱠᱟᱱᱟ ᱥᱮ ᱠᱟᱹᱴᱤᱡ, ᱟᱫᱚ ᱡᱚᱴᱟᱣ ᱠᱚ ᱥᱟᱞᱟᱜ ᱧᱮᱯᱮᱞ ᱨᱚᱯᱚᱲ ᱧᱚᱜ ᱠᱟᱱᱟ᱾ ᱮᱠᱞᱟ ᱜᱮ? ᱦᱮᱸ ᱪᱮ? ᱮᱠᱞᱟ ᱜᱮ, ᱮᱠᱞᱟ ᱜᱮ ᱥᱮᱱᱚᱜ ᱠᱟᱱᱟᱭ᱾ ᱟᱫᱚ ᱠᱟᱹᱴᱤᱡ ᱱᱟᱥᱮ ᱩᱱᱠᱩ ᱠᱚ ᱥᱟᱞᱟᱜ ᱨᱚᱯᱚᱲ ᱵᱟᱲᱟ ᱧᱚᱜ ᱮᱱᱟᱹᱧ᱾ ᱟᱫᱚ ᱤᱧ ᱛᱮᱦᱮᱧ ᱢᱩᱪᱟᱹᱫ ᱫᱤᱱ ᱠᱟᱱᱟ, ᱟᱨ ᱛᱤᱥ ᱮᱱᱟ ᱱᱟᱦᱟᱜ ᱧᱟᱯᱟᱢ ᱟᱵᱚᱱ, ᱰᱟᱺᱜᱩᱣᱟᱹ ᱦᱚᱲ ᱠᱚ ᱯᱟᱪᱷᱮ ᱟᱵᱚ ᱞᱮᱠᱟ ᱠᱚ ᱰᱚᱵᱚᱞᱚᱜᱼᱟ ᱥᱮ, ᱚᱱᱟ ᱠᱷᱟᱹᱛᱤᱨ᱾ ᱟᱨ ᱱᱚᱛᱮ ᱨᱮ ᱠᱟᱹᱴᱤᱡ ᱵᱷᱤᱰᱤᱭᱳ ᱵᱮᱱᱟᱣ ᱵᱮᱥᱤᱧ ᱵᱩᱡᱷᱟᱹᱣᱟ, ᱥᱮᱯᱴᱤ ᱫᱷᱟᱨᱟ, ᱟᱨ ᱵᱷᱤᱛᱤᱨ ᱥᱮᱱ ᱨᱮᱫᱚ ᱯᱟᱲᱦᱟᱣ ᱠᱚ ᱦᱩᱭᱩᱜᱼᱟ ᱥᱮ᱾ ᱟᱨ ᱚᱸᱰᱮ ᱡᱩᱫᱤ ᱚᱱᱠᱟᱢ ᱵᱮᱱᱟᱣ ᱵᱟᱲᱟᱭ ᱠᱷᱟᱱ ᱧᱮᱞ ᱢᱮᱭᱟ ᱠᱚ ᱮᱱᱛᱮ ᱦᱚᱸ, ᱟᱨ ᱩᱱᱟᱹᱜ ᱵᱟᱹᱭ ᱵᱟᱹᱭ ᱨᱚᱲ ᱛᱮᱢᱟ ᱵᱟᱭ ᱟᱸᱡᱚᱢᱚᱜᱼᱟ, ᱯᱩᱨᱟᱹ ᱨᱚᱲ ᱯᱟᱲᱟᱜᱼᱟ᱾ ᱛᱚ ᱚᱱᱟ ᱤᱫᱤ ᱛᱮ ᱱᱟᱦᱟᱜ ᱱᱚᱛᱮ ᱦᱚᱨ ᱥᱮᱫ ᱨᱮ ᱛᱟᱵᱚᱱ ᱢᱤᱱᱟᱹᱧᱟ᱾ ᱟᱨ ᱟᱵᱚ ᱦᱚᱸ ᱨᱩᱣᱟᱹᱲ ᱟᱵᱚᱱ ᱱᱤᱛᱚᱝ ᱫᱚ᱾ ᱡᱚᱴᱟ ᱠᱚ ᱨᱩᱣᱟᱹᱲ ᱪᱟᱵᱟᱭᱮᱱᱟ ᱠᱚ, ᱟᱫᱷᱟᱱ ᱫᱚ ᱢᱮᱱᱟᱜ ᱠᱚᱜᱮᱭᱟ, ᱡᱚᱛᱚ ᱫᱚ ᱵᱟᱠᱚ ᱨᱩᱣᱟᱹᱲ ᱟᱠᱟᱱᱟ᱾ ᱟᱵᱚ ᱦᱚᱸ ᱥᱮᱱᱚᱜ ᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱱᱚᱛᱮ ᱨᱮᱜᱮ ᱵᱚᱱ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ᱾